ᱜᱟᱯᱟ ᱫᱚ ᱢᱟᱜᱽ ᱪᱟᱸᱫᱳ ᱨᱮᱭᱟᱜ ᱠᱩᱱᱟᱹᱢᱤ᱾ ᱜᱟᱯᱟ ᱜᱮ ᱚᱱᱚᱞ ᱵᱚᱸᱜᱟ ᱵᱤᱫᱩ ᱪᱟᱸᱫᱟᱱ ᱫᱮᱵᱟ ᱥᱮᱵᱟ ᱦᱩᱭᱩᱜᱼᱟ᱾ ᱚᱱᱟ ᱞᱟᱥᱟᱲᱦᱮᱫ ᱛᱮ ᱛᱮᱦᱮᱧ ᱥᱟᱱᱛᱟᱲᱤ ᱱᱤᱭᱩᱡᱽ ᱪᱮᱱᱮᱞ ᱨᱮᱱ ᱨᱤᱯᱳᱨᱴᱟᱨ ᱯᱚᱪᱷᱤᱢ ᱢᱮᱫᱤᱱᱤᱯᱩᱨ ᱡᱮᱞᱟ ᱵᱷᱚᱸᱡᱽ ᱢᱩᱞᱩᱠ ᱥᱟᱞᱵᱚᱱᱤ ᱵᱞᱚᱠ ᱛᱟᱹᱨᱤ ᱨᱮ ᱢᱮᱱᱟᱜ ᱟᱥᱢᱟᱱ ᱪᱚᱠ ᱵᱤᱫᱩ ᱪᱟᱸᱫᱟᱱ ᱫᱷᱚᱨᱚᱢ ᱜᱟᱲ ᱨᱮ ᱵᱚᱸᱜᱟ ᱵᱩᱨᱩ ᱫᱮᱵᱟ ᱥᱮᱵᱟ ᱦᱩᱭᱩᱜ ᱴᱷᱟᱶ ᱨᱮᱭ ᱥᱮᱴᱮᱨ ᱞᱮᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱨᱮᱱᱫᱨᱚᱱᱟᱛᱷ ᱦᱮᱢᱵᱨᱚᱢᱟᱜ ᱨᱤᱯᱳᱨᱴ ᱞᱮᱠᱟᱛᱮ ᱚᱸᱰᱮᱱᱟᱜ ᱠᱟᱹᱢᱤ ᱦᱚᱨᱟ ᱵᱟᱠᱷᱨᱟ ᱵᱚᱱ ᱵᱟᱲᱟᱭ ᱞᱮᱜᱮ᱾ ᱱᱤᱛᱚᱜ ᱫᱚ ᱥᱮᱴᱮᱨ ᱦᱩᱭ ᱠᱟᱱᱟ ᱯᱚᱥᱪᱤᱢ ᱢᱮᱫᱤᱱᱤᱯᱩᱨ ᱨᱮᱭᱟᱜ, ᱱᱚᱣᱟ ᱫᱚ ᱟᱥᱢᱟᱱ ᱪᱚᱠ ᱠᱟᱱᱟ, ᱡᱟᱦᱟᱸ ᱨᱮᱫᱚ ᱵᱤᱫᱩ ᱪᱟᱸᱫᱟᱱ ᱫᱷᱚᱨᱚᱢ ᱜᱟᱲ ᱠᱟᱱᱟ᱾ ᱱᱚᱰᱮ ᱜᱟᱯᱟ ᱱᱟᱦᱟᱜ ᱵᱤᱫᱩ ᱪᱟᱸᱫᱟᱱ ᱚᱱᱚᱞ ᱵᱚᱸᱜᱟ ᱠᱚ ᱵᱚᱸᱜᱟᱭᱟ᱾ ᱚᱱᱟᱛᱮ ᱱᱚᱜᱼᱚᱭ ᱠᱚ ᱥᱟᱯᱷᱟ ᱥᱩᱛᱨᱟᱹ ᱠᱟᱫᱟ ᱱᱚᱣᱟ ᱠᱚ᱾ ᱚᱱᱟ ᱡᱮ ᱵᱚᱸᱜᱟ ᱫᱷᱤᱨᱤ ᱠᱚᱵᱚᱱ ᱧᱮᱞ ᱴᱷᱤᱠᱟᱹ, ᱧᱮᱞ ᱧᱟᱢᱚᱜ ᱠᱟᱱᱟ᱾ ᱟᱨ ᱠᱮᱢᱨᱟᱢᱮᱱ ᱤᱧ ᱢᱮᱛᱟᱭᱟ, ᱚᱱᱟ ᱠᱚ ᱠᱟᱹᱴᱤᱡ ᱩᱫᱩᱜᱽ ᱢᱮ᱾ ᱚᱱᱛᱮ ᱱᱩᱠᱩ ᱵᱚᱸᱜᱟ ᱵᱩᱨᱩ ᱠᱚ ᱜᱟᱯᱟ ᱱᱟᱦᱟᱜ ᱱᱚᱰᱮ ᱠᱚ ᱵᱚᱸᱜᱟ ᱵᱩᱨᱩ ᱠᱚ, ᱟᱹᱰᱤ ᱥᱟᱸᱜᱮ ᱦᱚᱲ ᱠᱚ ᱡᱟᱣᱨᱟᱜᱼᱟ, ᱜᱚᱴᱟ ᱫᱤᱥᱚᱢ ᱠᱷᱚᱱ ᱦᱚᱲ ᱠᱚ ᱡᱟᱣᱨᱟᱜᱼᱟ᱾ ᱟᱨ ᱱᱚᱣᱟ ᱟᱹᱰᱤ ᱱᱟᱯᱟᱭ ᱠᱚ ᱯᱷᱟᱨᱪᱟ ᱠᱟᱫᱟ, ᱠᱟᱨᱚᱱ ᱱᱚᱰᱮ ᱜᱮ ᱜᱟᱯᱟ ᱵᱤᱫᱩ ᱪᱟᱸᱫᱟᱱ ᱚᱱᱚᱞ ᱵᱚᱸᱜᱟ, ᱜᱟᱯᱟ ᱜᱮ ᱱᱟᱦᱟᱜ ᱵᱟᱝᱢᱟ ᱢᱟᱜᱽ ᱪᱟᱸᱫᱳ ᱨᱮᱱᱟᱜ ᱠᱩᱱᱟᱹᱢᱤ ᱠᱟᱱᱟ᱾ ᱱᱚᱣᱟ ᱢᱟᱜᱽ ᱪᱟᱸᱫᱳ ᱨᱮᱱᱟᱜ ᱠᱩᱱᱟᱹᱢᱤ ᱨᱮᱜᱮ ᱡᱚᱛᱚᱢ ᱥᱮᱨᱢᱟ ᱜᱮ ᱱᱚᱰᱮ ᱤᱥᱤ 5 ᱥᱮᱨᱢᱟ ᱜᱟᱱ ᱦᱩᱭᱩᱜ ᱠᱟᱱᱟ, ᱱᱚᱰᱮ ᱱᱚᱝᱠᱟ ᱵᱤᱫᱩ ᱪᱟᱸᱫᱟᱱ ᱵᱚᱸᱜᱟ ᱵᱩᱨᱩ ᱦᱩᱭ ᱦᱤᱡᱩᱜ ᱠᱟᱱᱟ᱾ ᱟᱹᱰᱤᱜᱟᱱ ᱦᱚᱲ ᱱᱚᱰᱮ ᱠᱚ ᱢᱟᱱᱚᱛ ᱮᱫᱟ ᱥᱮᱠᱚ ᱢᱟᱱᱥᱤᱠ ᱮᱫᱟ ᱠᱚ, ᱩᱱᱠᱩᱣᱟᱜ ᱢᱚᱱᱮ ᱨᱮᱱᱟᱜ ᱟᱥᱟ ᱦᱚᱸ ᱯᱩᱨᱟᱹᱜ ᱠᱟᱱᱟ᱾ ᱚᱱᱟ ᱠᱷᱟᱹᱛᱤᱨ ᱜᱟᱯᱟ ᱫᱚ ᱧᱮᱧᱮᱞᱤᱭᱟᱹ ᱥᱟᱶᱛᱮ, ᱟᱸᱡᱚᱢᱤᱭᱟᱹ ᱥᱟᱶᱛᱮ ᱟᱨ ᱡᱟᱦᱟᱸᱭ ᱢᱟᱱᱚᱛ ᱠᱚ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜᱼᱟ᱾ ᱟᱨ ᱱᱚᱜᱼᱚᱭ ᱧᱮᱞ ᱯᱮ, ᱱᱚᱣᱟ ᱠᱚ ᱥᱟᱯᱷᱟ ᱥᱩᱛᱨᱟᱹ ᱠᱟᱛᱮ ᱢᱮᱱᱟᱜᱼᱟ᱾ ᱜᱟᱯᱟ ᱱᱟᱦᱟᱜ ᱥᱮᱛᱟᱜ ᱠᱷᱚᱱ ᱜᱮ ᱱᱚᱰᱮ ᱵᱚᱸᱜᱟ ᱵᱩᱨᱩ ᱮᱦᱚᱵᱚᱜᱼᱟ᱾ ᱟᱨ ᱱᱚᱛᱮ ᱱᱚᱜᱼᱚᱭ ᱡᱟᱦᱟᱸ ᱴᱷᱮᱱ ᱱᱟᱦᱟᱜ ᱵᱤᱫᱩ ᱪᱟᱸᱫᱟᱱ ᱵᱚᱸᱜᱟ ᱵᱩᱨᱩ ᱞᱟᱠᱪᱟᱨ ᱟᱠᱷᱲᱟ ᱠᱚ ᱱᱟᱦᱟᱜ ᱦᱩᱭᱩᱜᱼᱟ, ᱵᱤᱫᱩ ᱪᱟᱸᱫᱟᱱ ᱵᱚᱸᱜᱟ ᱵᱩᱨᱩ ᱞᱟᱥᱟᱲᱦᱮᱫ ᱛᱮ ᱡᱟᱦᱟᱸ ᱴᱷᱮᱱ ᱞᱟᱠᱪᱟᱨ ᱟᱠᱷᱲᱟ ᱠᱚ ᱦᱩᱭᱩᱜᱼᱟ, ᱚᱱᱟ ᱱᱚᱜᱼᱚᱭ ᱱᱚᱰᱮ ᱱᱟᱦᱟᱜ ᱱᱚᱣᱟ ᱪᱷᱟᱢᱰᱟ ᱠᱚᱠᱚ ᱵᱮᱱᱟᱣ ᱠᱟᱫᱟ, ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ᱾ ᱟᱨ ᱱᱚᱰᱮ ᱜᱮ ᱱᱟᱦᱟᱜ ᱜᱟᱯᱟ ᱜᱟᱞᱢᱟᱨᱟᱣ ᱠᱚ, ᱞᱟᱠᱪᱟᱨ ᱟᱠᱷᱲᱟ ᱠᱚ ᱦᱩᱭᱩᱜᱼᱟ᱾ ᱟᱨ ᱚᱱᱟ ᱥᱟᱢᱟᱝ ᱨᱮ ᱡᱟᱦᱟᱸ ᱰᱟᱹᱦᱤ ᱵᱚᱱ ᱧᱮᱞ ᱧᱟᱢ ᱮᱫᱟ, ᱚᱱᱟ ᱰᱟᱹᱦᱤ ᱨᱮ ᱱᱚᱰᱮ ᱱᱟᱦᱟᱜ ᱡᱟᱦᱟᱱᱟᱜ ᱮᱱᱮᱡ ᱦᱮᱯᱨᱟᱣ ᱠᱚᱠᱚ ᱫᱚᱦᱚᱭ ᱜᱮᱭᱟ ᱡᱷᱚᱛᱚ ᱥᱮᱨᱢᱟ, ᱱᱮᱥ ᱦᱚᱸ ᱡᱟᱹᱱᱤᱡ ᱠᱷᱟᱱ ᱠᱚ ᱫᱚᱦᱚ ᱠᱟᱫᱟ᱾ ᱱᱤᱛ ᱫᱷᱟᱹᱵᱤᱡ ᱱᱚᱰᱮ ᱫᱚ ᱱᱚᱣᱟ ᱜᱨᱟᱣᱩᱱᱰ ᱡᱤᱨᱳ ᱨᱮᱱ ᱡᱟᱦᱟᱸᱭ ᱱᱚᱰᱮ ᱵᱟᱹᱱᱩᱜ ᱠᱚᱣᱟ, ᱯᱷᱟᱸᱠᱟ ᱜᱮᱭᱟ᱾ ᱠᱤᱱᱛᱩ ᱜᱟᱯᱟ ᱱᱟᱦᱟᱜ ᱱᱚᱰᱮ ᱜᱮ ᱱᱟᱦᱟᱜ ᱟᱹᱰᱤᱜᱟᱱ ᱦᱚᱲ ᱠᱚ ᱡᱟᱣᱨᱟᱜᱼᱟ᱾ ᱱᱚᱜᱼᱚᱭ ᱱᱚᱰᱮ ᱪᱷᱟᱢᱰᱟ ᱠᱚᱠᱚ ᱵᱮᱱᱟᱣ ᱠᱟᱫᱟ, ᱥᱴᱮᱡᱽ ᱠᱚᱠᱚ ᱵᱮᱱᱟᱣ ᱠᱟᱫᱟ᱾ ᱜᱟᱯᱟ ᱱᱚᱰᱮ ᱦᱟᱸᱜ ᱞᱟᱠᱪᱟᱨ ᱟᱠᱷᱲᱟ ᱦᱩᱭᱩᱜᱼᱟ᱾ ᱟᱨ ᱱᱚᱛᱮ ᱯᱮ ᱧᱮᱞ ᱧᱟᱢ ᱫᱟᱲᱮᱭᱟᱜ ᱠᱟᱱᱟ, ᱜᱟᱯᱟ ᱥᱮᱛᱟᱜ ᱠᱷᱚᱱ ᱜᱮ ᱱᱚᱰᱮ ᱵᱤᱫᱩ ᱪᱟᱸᱫᱟᱱ ᱵᱚᱸᱜᱟ ᱵᱩᱨᱩ ᱦᱩᱭᱩᱜᱼᱟ᱾ ᱟᱨ ᱜᱟᱯᱟ ᱫᱚ ᱢᱟᱜᱽ ᱪᱟᱸᱫᱳ ᱨᱮᱱᱟᱜ ᱠᱩᱱᱟᱹᱢᱤ ᱠᱟᱱᱟ᱾ ᱡᱷᱚᱛᱚᱢ ᱥᱮᱨᱢᱟ ᱜᱮ ᱱᱚᱣᱟ ᱢᱟᱜᱽ ᱪᱟᱸᱫᱳ ᱨᱮᱱᱟᱜ ᱠᱩᱱᱟᱹᱢᱤ ᱨᱮᱜᱮ ᱱᱚᱰᱮ ᱵᱤᱫᱩ ᱪᱟᱸᱫᱟᱱ ᱵᱚᱸᱜᱟ ᱵᱩᱨᱩ ᱦᱩᱭ ᱦᱤᱡᱩᱜ ᱠᱟᱱᱟ᱾ ᱟᱨ ᱱᱚᱣᱟ ᱫᱚᱠᱚ ᱥᱟᱹᱦᱤ ᱡᱩᱦᱤᱭᱮᱫᱟ ᱱᱚᱣᱟ ᱵᱷᱚᱸᱡᱽ ᱢᱩᱞᱩᱠ ᱨᱤᱱ ᱡᱟᱦᱟᱸᱭ ᱯᱟᱨᱜᱟᱱᱟ ᱠᱚ ᱢᱮᱱᱟᱜ ᱠᱚᱣᱟ, ᱢᱟᱹᱡᱷᱤ ᱵᱟᱵᱟ ᱠᱚ ᱢᱮᱱᱟᱜ ᱠᱚᱣᱟ, ᱥᱟᱶᱛᱮ ᱱᱚᱣᱟ ᱡᱟᱦᱟᱸᱭ ᱥᱟᱶᱛᱟ ᱨᱮᱱᱟᱜ, ᱥᱟᱶᱛᱟ ᱯᱟᱹᱨᱥᱤ, ᱟᱵᱚ ᱥᱟᱱᱛᱟᱲᱤ ᱯᱟᱹᱨᱥᱤ ᱪᱮᱛᱟᱱ ᱨᱮ ᱫᱚᱨᱚᱫᱤᱭᱟᱹ ᱠᱚ, ᱥᱩᱥᱟᱹᱨᱤᱭᱟᱹ ᱠᱚ ᱢᱮᱱᱟᱜ ᱠᱚᱣᱟ, ᱩᱱᱠᱩ ᱠᱚ ᱦᱚᱛᱮᱡ ᱛᱮ ᱱᱚᱣᱟ ᱫᱚ ᱦᱩᱭ ᱦᱤᱡᱩᱜ ᱠᱟᱱᱟ ᱵᱚᱱ ᱡᱚᱛᱚᱢ ᱥᱮᱨᱢᱟ ᱜᱮ᱾ ᱛᱮᱦᱮᱧ ᱤᱥᱤ 5 ᱥᱮᱨᱢᱟ ᱦᱩᱭᱩᱜ ᱠᱟᱱᱟ, ᱟᱨ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱦᱩᱭ ᱦᱤᱡᱩᱜ ᱠᱟᱱᱟ᱾ ᱛᱮᱦᱮᱧ ᱢᱤᱫ ᱜᱚᱢᱠᱮ ᱵᱚᱱ ᱧᱟᱢ ᱠᱟᱫᱮᱭᱟ᱾ ᱱᱩᱭ ᱜᱚᱢᱠᱮ ᱫᱚ ᱱᱟᱦᱟᱜ ᱦᱩᱭᱩᱜ ᱠᱟᱱᱟ ᱱᱚᱰᱮ ᱵᱷᱚᱸᱡᱽ ᱢᱩᱞᱩᱠ, ᱯᱚᱥᱪᱤᱢ ᱢᱮᱫᱽᱱᱤᱯᱩᱨ ᱡᱮᱞᱟ ᱵᱷᱚᱸᱡᱽ ᱢᱩᱞᱩᱠ, ᱡᱟᱦᱟᱸ ᱨᱮ ᱢᱮᱱᱟᱜᱼᱟ ᱵᱤᱫᱩ ᱪᱟᱸᱫᱟᱱ ᱫᱷᱚᱨᱚᱢ ᱜᱟᱲ, ᱦᱮᱸ, ᱱᱩᱭ ᱚᱸᱰᱮ ᱵᱚᱸᱜᱟ ᱵᱩᱨᱩᱭᱟ᱾ ᱜᱚᱢᱠᱮ, ᱟᱢᱟᱜ ᱧᱩᱛᱩᱢ ᱫᱚ ᱪᱮᱫ? ᱞᱚᱠᱠᱷᱤᱨᱟᱢ ᱢᱩᱨᱢᱩ᱾ ᱟᱪᱪᱷᱟ, ᱟᱢᱟᱜ ᱚᱲᱟᱜ ᱫᱚ ᱚᱠᱟᱨᱮ ᱠᱟᱱᱟ? ᱤᱧᱟᱹᱜ ᱚᱲᱟᱜ ᱫᱚ ᱛᱟᱨᱤᱱᱤ ᱪᱚᱠ᱾ ᱟᱪᱪᱷᱟ, ᱛᱟᱨᱤᱱᱤ ᱪᱚᱠ᱾ ᱦᱮᱸ᱾ ᱟᱪᱪᱷᱟ, ᱱᱚᱜᱼᱚᱭ ᱡᱮ ᱵᱤᱫᱩ ᱪᱟᱸᱫᱟᱱ ᱵᱚᱸᱜᱟ ᱵᱩᱨᱩ, ᱱᱚᱣᱟ ᱫᱚ ᱛᱤᱥ ᱠᱷᱚᱱ ᱯᱮ ᱮᱦᱚᱵ ᱟᱠᱟᱫᱟ? ᱯᱨᱟᱭ 25 ᱵᱚᱪᱷᱚᱨ ᱞᱮᱠᱟ ᱦᱩᱭᱩᱜ ᱠᱟᱱᱟ᱾ 25 ᱵᱚᱪᱷᱚᱨ ᱥᱮ? ᱟᱪᱪᱷᱟ, ᱱᱚᱣᱟ ᱢᱟ ᱡᱷᱟᱲᱜᱨᱟᱢ ᱵᱮᱛᱠᱩᱸᱫᱽᱨᱤ ᱰᱟᱹᱦᱤ ᱨᱮ ᱱᱚᱣᱟ ᱦᱩᱭᱩᱜ ᱠᱟᱱ ᱛᱟᱦᱮᱸᱫ᱾ ᱦᱮᱸ᱾ ᱱᱚᱰᱮ ᱪᱤᱠᱟᱹᱛᱮ ᱟᱯᱮ ᱱᱚᱣᱟ ᱵᱚᱸᱜᱟ ᱵᱩᱨᱩ ᱯᱮ ᱟᱹᱜᱩ ᱠᱮᱫᱟ? ᱵᱚᱸᱜᱟ ᱵᱩᱨᱩ ᱧᱮᱞᱤᱧ ᱪᱟᱞᱟᱣ ᱞᱮᱱᱟ᱾ ᱟᱪᱪᱷᱟ᱾ ᱟᱫᱚ ᱵᱚᱸᱜᱟ ᱵᱩᱨᱩ ᱧᱮᱞᱤᱧ ᱪᱟᱞᱟᱣ ᱞᱮᱱᱠᱷᱟᱱ ᱚᱸᱰᱮ ᱠᱚ ᱞᱟᱹᱭᱫᱟ, "ᱫᱮᱱ ᱫᱟᱫᱩ ᱦᱮᱡ ᱠᱟᱱ ᱵᱮᱱ, ᱟᱲᱟᱜᱮ ᱯᱮ ᱚᱸᱰᱮ ᱜᱮ᱾" ᱦᱮᱸ᱾ ᱟᱫᱚ ᱦᱚᱨ ᱠᱚ ᱟᱲᱟᱜ ᱟᱹᱫᱤᱧ, ᱪᱟᱞᱟᱣ ᱮᱱᱟ ᱵᱚᱨᱟᱵᱚᱨ᱾ ᱦᱮᱸ᱾ ᱪᱟᱞᱟᱣ ᱠᱟᱛᱮ ᱚᱸᱰᱮ ᱰᱚᱠᱴᱚᱨ ᱵᱤᱫᱩ ᱵᱷᱩᱥᱚᱱ ᱮ ᱛᱟᱦᱮᱸ ᱠᱟᱱᱟ, ᱩᱱᱤ ᱫᱩᱲᱩᱵ ᱠᱤᱫᱤᱧᱟ᱾ ᱦᱮᱸ᱾ ᱵᱚᱸᱜᱟ ᱵᱩᱨᱩ ᱡᱮᱢᱱᱤᱧ ᱱᱮᱦᱚᱨᱟᱫ ᱠᱚᱣᱟ, ᱮᱢᱱᱤ ᱵᱚᱸᱜᱟ ᱵᱩᱨᱩ ᱠᱚ ᱟᱬᱜᱚᱭᱮᱱᱟ᱾ ᱦᱮᱸ᱾ ᱵᱚᱸᱜᱟ ᱵᱩᱨᱩ ᱦᱩᱭᱱᱟ ᱡᱚᱛᱚ᱾ ᱦᱮᱸ᱾ ᱟᱨ ᱵᱚᱸᱜᱟ ᱵᱩᱨᱩ ᱫᱚ ᱩᱱ ᱥᱟᱶ ᱛᱮᱜᱮ ᱤᱧ ᱥᱟᱶ ᱛᱮᱠᱚ ᱦᱮᱡ ᱮᱱᱟ᱾ ᱤᱱᱟᱹ ᱯᱚᱨᱮ ᱠᱷᱚᱱ ᱱᱚᱰᱮ ᱯᱮ ᱵᱚᱸᱜᱟ ᱵᱩᱨᱩᱭᱮᱫᱟ? ᱟᱫᱚ ᱩᱱ ᱠᱷᱚᱱ ᱜᱮ ᱟᱫᱚ ᱱᱚᱰᱮᱧ ᱵᱚᱸᱜᱟ ᱵᱩᱨᱩ᱾ ᱟᱪᱪᱷᱟ, ᱱᱚᱰᱮ ᱫᱚ ᱵᱚᱸᱜᱟ ᱵᱩᱨᱩ ᱫᱚ ᱢᱟᱱᱮ ᱱᱚᱜᱼᱚᱭ ᱡᱮ ᱜᱟᱯᱟ ᱫᱚ ᱦᱟᱸᱜ ᱦᱩᱭᱩᱜ ᱠᱟᱱᱟ ᱢᱟᱜᱽ ᱪᱟᱸᱫᱳ ᱨᱮᱱᱟᱜ ᱢᱤᱫᱴᱟᱝ ᱠᱩᱱᱟᱹᱢᱤ ᱠᱟᱱᱟ᱾ ᱦᱮᱸ᱾ ᱱᱚᱣᱟ ᱢᱟᱜᱽ ᱪᱟᱸᱫᱳ ᱨᱮᱱᱟᱜ ᱠᱩᱱᱟᱹᱢᱤ ᱜᱮ ᱡᱷᱚᱛᱚ ᱥᱮᱨᱢᱟ ᱵᱚᱸᱜᱟ ᱦᱩᱭᱩᱜᱼᱟ? ᱦᱮᱸ, ᱠᱩᱱᱟᱹᱢᱤ ᱨᱮᱜᱮ ᱵᱚᱸᱜᱟ ᱦᱩᱭᱩᱜᱼᱟ᱾ ᱟᱪᱪᱷᱟ, ᱱᱚᱰᱮ ᱫᱚ ᱛᱟᱦᱚᱞᱮ ᱱᱚᱣᱟ ᱫᱷᱚᱨᱚᱢ ᱜᱟᱲ ᱨᱮᱫᱚ, ᱦᱮᱸ, ᱪᱤᱞᱤ ᱪᱤᱞᱤ ᱵᱚᱸᱜᱟ ᱠᱚᱯᱮ ᱵᱚᱸᱜᱟ ᱟᱠᱚ ᱠᱟᱱᱟ ᱱᱚᱰᱮ ᱫᱚ? ᱵᱚᱸᱜᱟ ᱫᱚ ᱫᱷᱚᱨᱚᱢ ᱢᱮᱱᱟᱭᱟ, ᱫᱷᱚᱨᱚᱢ ᱵᱟᱵᱟ ᱢᱮᱱᱟᱭᱟ᱾ ᱦᱮᱸ᱾ ᱛᱟᱨᱯᱚᱨᱮ ᱱᱩᱭ ᱤᱭᱟᱹ ᱢᱮᱱᱟᱭᱟ, ᱡᱟᱦᱟᱸᱭ ᱥᱚᱥᱨᱚᱱ ᱵᱮᱴᱟᱭ ᱡᱚᱢᱮ, ᱦᱮᱸ, ᱩᱱᱤ ᱵᱤᱫᱽᱫᱟᱵᱤᱨ᱾ ᱟᱪᱪᱷᱟ᱾ ᱜᱩᱨᱩ ᱵᱟᱵᱟ, ᱦᱮᱸ, ᱯᱚᱱᱰᱤᱛ ᱨᱚᱜᱷᱩᱱᱟᱛᱷ ᱢᱩᱨᱢᱩ᱾ ᱦᱮᱸ᱾ ᱛᱟᱨᱯᱚᱨᱮ ᱚᱱᱚᱞ ᱵᱚᱸᱜᱟ ᱵᱤᱫᱩ ᱪᱟᱸᱫᱟᱱ᱾ ᱟᱪᱪᱷᱟ᱾ ᱛᱤᱞᱠᱟᱹ ᱵᱟᱵᱟ᱾ ᱟᱪᱪᱷᱟ᱾ ᱥᱤᱫᱩ ᱵᱟᱵᱟ᱾ ᱟᱪᱪᱷᱟ᱾ ᱥᱤᱫᱩ ᱵᱟᱵᱟ, ᱠᱟᱹᱱᱩ ᱵᱟᱵᱟ᱾ ᱦᱮᱸ᱾ ᱛᱟᱨ ᱞᱤᱴᱟᱹ ᱜᱚᱸᱥᱟᱭ᱾ ᱦᱮᱸ᱾ ᱯᱤᱞᱪᱩ ᱵᱟᱵᱟ, ᱯᱤᱞᱪᱩ ᱟᱭᱳ᱾ ᱦᱮᱸ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱟᱪᱪᱷᱟ, ᱚᱱᱚᱞ ᱵᱚᱸᱜᱟ ᱵᱤᱫᱩ ᱪᱟᱸᱫᱟᱱ ᱥᱟᱶᱛᱮ ᱱᱩᱠᱩ ᱵᱚᱸᱜᱟ ᱠᱚᱦᱚᱸ ᱯᱮ ᱵᱚᱸᱜᱟ ᱵᱩᱨᱩ ᱟᱠᱚ ᱠᱟᱱᱟ? ᱦᱮᱸ, ᱵᱚᱸᱜᱟ ᱵᱩᱨᱩ ᱟᱠᱚ᱾ ᱟᱪᱪᱷᱟ, ᱱᱩᱠᱩ ᱵᱚᱸᱜᱟ ᱠᱚᱨᱮᱱ ᱫᱚ ᱫᱟᱲᱮ ᱠᱚᱫᱚ ᱪᱮᱫ ᱞᱮᱠᱟ, ᱪᱤᱞᱤ ᱠᱚᱯᱮ ᱵᱚᱸᱜᱟ ᱟᱠᱚ ᱠᱟᱱᱟ? ᱱᱩᱠᱩ ᱜᱮ ᱥᱩᱫᱷᱩ ᱵᱟᱨᱭᱟ ᱜᱮ ᱫᱟᱲᱮ ᱫᱚ ᱦᱩᱭᱩᱜ ᱠᱟᱱᱟ ᱠᱚ ᱥᱚᱥᱨᱚᱝ ᱵᱷᱮᱲᱟ, ᱦᱮᱸ, ᱟᱨ ᱥᱚᱥᱨᱚᱝ ᱥᱤᱢ ᱥᱟᱹᱲᱤ᱾ ᱦᱮᱸ᱾ ᱩᱱᱠᱤᱱ ᱫᱚ ᱦᱩᱭᱩᱜ ᱠᱟᱱᱟ ᱜᱩᱨᱩ ᱵᱟᱵᱟ ᱟᱨ ᱦᱟᱹᱱᱤ ᱵᱤᱫᱽᱫᱟᱵᱤᱨ ᱠᱟᱹᱯᱤ ᱵᱩᱨᱩ᱾ ᱟᱪᱪᱷᱟ, ᱠᱟᱹᱯᱤ ᱵᱩᱨᱩ ᱫᱚ ᱪᱤᱞᱤ ᱫᱟᱲᱮ ᱯᱮ ᱮᱢᱟᱭ ᱠᱟᱱᱟ? ᱠᱟᱹᱯᱤ ᱵᱩᱨᱩ ᱫᱚ ᱥᱚᱥᱨᱚᱝ ᱵᱷᱮᱲᱟ ᱞᱮ ᱮᱢᱟᱭ ᱠᱟᱱᱟ᱾ ᱟᱪᱪᱷᱟ, ᱥᱚᱥᱨᱚᱝ ᱵᱷᱮᱲᱟ ᱯᱮ ᱮᱢᱟᱭ ᱠᱟᱱᱟ᱾ ᱦᱮᱸ᱾ ᱟᱨ ᱜᱩᱨᱩ ᱜᱚᱢᱠᱮ ᱴᱷᱮᱱ ᱡᱚᱠᱷᱚᱱ ᱯᱮ ᱵᱚᱸᱜᱟᱭᱮᱫᱟ, ᱜᱩᱨᱩ ᱜᱚᱢᱠᱮ ᱠᱤ ᱡᱟᱦᱟᱸ ᱞᱮᱠᱟ ᱫᱟᱲᱮ ᱯᱮ ᱮᱢᱟᱭ ᱠᱟᱱᱟ? ᱦᱮᱸ, ᱫᱟᱲᱮ ᱞᱮ ᱮᱢᱟᱭ ᱠᱟᱱᱟ᱾ ᱪᱤᱞᱤ ᱫᱟᱲᱮ ᱯᱮ ᱮᱢᱟᱭ ᱠᱟᱱᱟ? ᱩᱱᱤ ᱫᱚ ᱱᱤᱭᱟᱹ ᱥᱟᱶ ᱛᱮᱜᱮ᱾ ᱦᱮᱸ, ᱪᱤᱞᱤ ᱯᱮ ᱮᱢᱟᱭ ᱠᱟᱱᱟ? ᱪᱤᱞᱤ ᱫᱟᱲᱮ? ᱥᱤᱢ ᱥᱟᱺᱰᱤ᱾ ᱟᱪᱪᱷᱟ, ᱥᱤᱢ᱾ ᱪᱮᱫ ᱞᱮᱠᱟᱱᱤᱡ ᱥᱤᱢ ᱥᱟᱺᱰᱤ? ᱟᱨᱟᱜ ᱢᱮᱥᱟ ᱦᱮᱸᱫᱮ᱾ ᱟᱪᱪᱷᱟ, ᱟᱨᱟᱜ ᱢᱮᱥᱟ ᱦᱮᱸᱫᱮ᱾ ᱟᱪᱪᱷᱟ, ᱱᱚᱰᱮ ᱫᱚ ᱢᱟᱱᱮ ᱱᱚᱜᱼᱚᱭ ᱡᱮ ᱵᱚᱸᱜᱟ ᱵᱩᱨᱩ ᱦᱩᱭᱩᱜ ᱠᱟᱱ ᱫᱚ, ᱱᱚᱰᱮ ᱫᱚ ᱥᱩᱫᱷᱩ ᱠᱤ ᱱᱚᱣᱟ ᱚᱱᱚᱞ ᱵᱚᱸᱜᱟ ᱠᱟᱱᱟ ᱠᱤᱱ ᱢᱮᱱᱮᱫ, ᱢᱟᱱᱮ ᱵᱤᱫᱽᱫᱟᱹ ᱫᱮᱵ ᱫᱮᱵᱤ ᱠᱚ ᱢᱮᱱᱮᱫᱟ ᱠᱚ, ᱦᱮᱸ, ᱵᱟᱝᱞᱟ ᱠᱟᱛᱷᱟ ᱛᱮᱠᱷᱟᱱ ᱫᱚ᱾ ᱟᱫᱚ ᱱᱩᱠᱩ ᱡᱚᱛᱚ ᱨᱚᱠᱚᱢ ᱦᱚᱲ ᱵᱚᱸᱜᱟ ᱵᱩᱨᱩ᱾ ᱵᱚᱸᱜᱟ ᱫᱚ, ᱦᱮᱸ᱾ ᱡᱚᱛᱚ ᱦᱚᱲ᱾ ᱟᱪᱪᱷᱟ, ᱱᱚᱜᱼᱚᱭ ᱵᱚᱸᱜᱟ ᱵᱩᱨᱩ ᱠᱚ ᱪᱮᱫ ᱠᱚ ᱩᱱᱠᱩ ᱠᱚ ᱧᱟᱢ ᱮᱫᱟ ᱠᱚ? ᱜᱩᱨᱩ ᱵᱟᱵᱟ ᱞᱟᱹᱭ ᱠᱟᱫᱟ, ᱱᱚᱰᱮ ᱫᱚ ᱡᱷᱚᱛᱚ ᱨᱚᱠᱚᱢ ᱵᱚᱸᱜᱟ ᱵᱩᱨᱩ ᱦᱩᱭᱩᱜᱼᱟ, ᱨᱳᱜᱽ ᱟᱡᱟᱨ, ᱪᱟᱹᱠᱨᱤ ᱵᱟᱹᱠᱨᱤ, ᱦᱮᱸ, ᱡᱟᱵᱚᱛᱤᱭᱚ᱾ ᱟᱪᱪᱷᱟ᱾ ᱡᱟᱦᱟᱸᱭ ᱜᱮ ᱱᱚᱰᱮ ᱵᱚᱸᱜᱟ ᱵᱩᱨᱩ, ᱩᱱᱤ ᱜᱮ ᱠᱟᱹᱢᱤ ᱥᱚᱯᱷᱚᱞᱚᱜ ᱛᱟᱭᱟ᱾ ᱟᱪᱪᱷᱟ, ᱥᱚᱯᱷᱚᱞᱚᱜ ᱠᱟᱱ ᱛᱟᱠᱚᱣᱟ? ᱦᱮᱸ, ᱦᱩᱭᱩᱜ ᱠᱟᱱᱟ᱾ ᱚᱠᱚᱭ ᱨᱮᱱ ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱᱟ, ᱩᱱᱠᱩ ᱦᱚᱸ ᱡᱩᱫᱤ ᱱᱚᱰᱮ ᱠᱚ ᱢᱟᱱᱚᱛ ᱠᱚᱣᱟ, ᱩᱱᱠᱩ ᱨᱮᱱ ᱜᱤᱫᱽᱨᱟᱹ ᱯᱤᱫᱽᱨᱟᱹ ᱠᱚ ᱦᱩᱭᱩᱜ ᱠᱟᱱᱟ᱾ ᱟᱨ ᱪᱟᱹᱠᱨᱤ ᱵᱟᱹᱠᱨᱤ ᱡᱟᱦᱟᱸᱭ ᱠᱚᱞ ᱠᱚ ᱧᱟᱢ ᱠᱟᱫᱟ, ᱦᱚᱭᱛᱳ ᱩᱱᱠᱩᱣᱟᱜ ᱱᱚᱰᱮ ᱵᱚᱸᱜᱟ ᱵᱩᱨᱩ ᱦᱩᱭᱩᱜ ᱠᱟᱱᱟ, ᱩᱱᱠᱩᱣᱟᱜ ᱦᱚᱸ ᱪᱟᱹᱠᱨᱤ ᱵᱟᱹᱠᱨᱤ ᱦᱩᱭᱩᱜ ᱠᱟᱱ ᱛᱟᱠᱚᱣᱟ᱾ ᱚᱱᱟ ᱦᱚᱛᱮᱡ ᱛᱮ ᱱᱩᱠᱩ ᱥᱚᱥᱨᱚᱝ ᱵᱷᱮᱰᱟ ᱠᱚ ᱵᱚᱸᱜᱟ ᱠᱟᱱᱟ᱾ ᱵᱤᱫᱽᱫᱟᱵᱤᱨ ᱠᱟᱹᱯᱤ ᱵᱩᱨᱩ᱾ ᱟᱪᱪᱷᱟ᱾ ᱟᱨ ᱜᱩᱨᱩ ᱵᱟᱵᱟ ᱫᱚ ᱦᱮᱸᱫᱮ ᱥᱚᱥᱨᱚᱝ᱾ ᱟᱪᱪᱷᱟ, ᱱᱚᱜᱼᱚᱭ ᱡᱮ ᱢᱚᱱᱮ ᱠᱟᱜ ᱢᱮ ᱡᱟᱦᱟᱸᱭ ᱡᱟᱦᱟᱱᱟᱜ ᱟᱱᱟᱴ ᱨᱮ ᱯᱟᱲᱟᱣ ᱟᱠᱟᱱᱟ, ᱵᱟᱝᱠᱷᱟᱱ ᱪᱟᱹᱠᱨᱤ ᱵᱟᱭ ᱧᱟᱢᱟ, ᱩᱱᱠᱩ ᱡᱚᱠᱷᱚᱱ ᱢᱟᱱᱚᱛ ᱟᱠᱚ, ᱚᱱᱟ ᱢᱟᱱᱚᱛ ᱫᱚ ᱡᱮᱠᱳᱱᱳ ᱫᱤᱱ ᱜᱟᱱᱚᱜᱼᱟ? ᱦᱮᱸ, ᱢᱟᱱᱚᱛ ᱫᱚ ᱡᱮᱠᱳᱱᱳ ᱫᱤᱱ ᱜᱟᱱᱚᱜᱼᱟ᱾ ᱟᱪᱪᱷᱟ, ᱛᱟᱦᱚᱞᱮ ᱜᱟᱯᱟ ᱫᱚ ᱚᱱᱟ ᱱᱚᱜᱼᱚᱭ ᱱᱟᱜ ᱡᱟᱦᱟᱸ ᱛᱤᱥᱚᱜ ᱚᱱᱚᱞ ᱵᱚᱸᱜᱟ ᱥᱮ ᱵᱤᱫᱩ ᱪᱟᱸᱫᱟᱱ ᱜᱟᱯᱟ ᱱᱟᱜ ᱩᱱᱠᱩ ᱚᱱᱟ ᱢᱟᱱᱚᱛ ᱠᱚ ᱥᱚᱫ ᱞᱟᱹᱜᱤᱫ ᱠᱚ ᱦᱤᱡᱩᱜ ᱟᱠᱚ? ᱜᱟᱯᱟ ᱫᱚ ᱢᱟᱱᱚᱛ ᱫᱚ ᱵᱟᱝ, ᱜᱟᱯᱟ ᱫᱚ ᱵᱚᱸᱜᱟ ᱵᱩᱨᱩ ᱥᱚᱫ᱾ ᱦᱮᱸ, ᱜᱟᱯᱟ ᱵᱚᱸᱜᱟ ᱵᱩᱨᱩ ᱥᱚᱫ ᱞᱟᱹᱜᱤᱫ ᱠᱚ ᱦᱤᱡᱩᱜ ᱟᱠᱚ᱾ ᱦᱮᱸ, ᱦᱮᱸ, ᱦᱮᱸ᱾ ᱚᱠᱚᱭ ᱛᱤᱱ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜᱼᱟ? ᱟᱹᱰᱤ ᱥᱟᱺᱜᱤᱧ᱾ ᱦᱮᱸ᱾ ᱱᱚᱛᱮ ᱯᱨᱟᱭ ᱢᱟᱞᱫᱟ, ᱢᱩᱨᱥᱤᱫᱟᱵᱟᱫᱽ, ᱦᱮᱸ᱾ ᱟᱨᱟᱢᱵᱟᱜᱽ, ᱛᱟᱲᱠᱮᱥᱚᱨ, ᱵᱷᱩᱵᱚᱱᱮᱥᱚᱨ, ᱠᱚᱴᱚᱠ, ᱦᱮᱸ᱾ ᱩᱱ ᱥᱟᱺᱜᱤᱧ ᱠᱷᱚᱱ ᱦᱚᱲ ᱠᱚ ᱦᱤᱡᱩᱜᱼᱟ᱾ ᱟᱪᱪᱷᱟ, ᱱᱚᱜᱼᱚᱭ ᱡᱮ ᱵᱚᱸᱜᱟ ᱵᱩᱨᱩ ᱤᱫᱤᱭᱮᱫᱟᱢ, ᱱᱤᱛᱚᱜ ᱮᱢ ᱵᱚᱸᱜᱟ ᱵᱩᱨᱩᱭᱟ, ᱡᱩᱫᱤ ᱦᱟᱯᱮᱱ ᱫᱤᱱ ᱟᱢ ᱵᱟᱝ ᱛᱟᱦᱮᱱ ᱨᱮ, ᱩᱱ ᱫᱚ ᱚᱠᱚᱭ ᱠᱚ ᱵᱚᱸᱜᱟᱭᱟ? ᱩᱱ ᱫᱚ ᱦᱚᱭᱛᱳ ᱟᱫᱚ ᱤᱧ ᱡᱩᱫᱤ ᱵᱟᱹᱧ ᱛᱟᱦᱮᱱ ᱠᱷᱟᱱ, ᱤᱧ ᱵᱚᱸᱜᱟ ᱵᱩᱨᱩ ᱨᱮᱱᱟᱜ ᱥᱚᱯᱚᱛ ᱢᱮᱱᱟᱜ ᱛᱤᱧᱟᱹ᱾ ᱟᱪᱪᱷᱟ᱾ ᱡᱮ ᱤᱧ ᱢᱤᱫ ᱯᱷᱚᱴᱟᱢ ᱡᱚᱛ ᱫᱤᱱ ᱢᱟᱭᱟᱢ ᱛᱟᱦᱮᱱ ᱛᱤᱧᱟᱹ, ᱛᱚᱛ ᱫᱤᱱᱤᱧ ᱥᱮᱵᱟ ᱯᱮᱭᱟ᱾ ᱟᱪᱪᱷᱟ᱾ ᱡᱩᱫᱤᱧ ᱜᱚᱡ ᱜᱩᱨ ᱞᱮᱱᱠᱷᱟᱱ ᱟᱫᱚ ᱚᱠᱚᱭ ᱥᱮᱵᱟ ᱯᱮᱭᱟ? ᱟᱨ ᱛᱟᱭᱚᱢ ᱛᱮ ᱱᱟᱭᱠᱮ ᱚᱱᱠᱟ ᱥᱟᱵ ᱠᱚᱣᱟ ᱥᱮ? ᱟᱨ ᱱᱟᱭᱠᱮ ᱠᱚ ᱥᱟᱵ ᱠᱚᱣᱟ ᱛᱟᱭᱚᱢ ᱛᱮ᱾ ᱟᱪᱪᱷᱟ, ᱟᱪᱪᱷᱟ᱾ ᱟᱨ ᱛᱟᱦᱚᱞᱮ ᱜᱟᱯᱟ ᱫᱚ ᱦᱟᱸᱜ ᱚᱱᱟ ᱵᱤᱫᱩ ᱪᱟᱸᱫᱟᱱ ᱵᱚᱸᱜᱟ ᱵᱩᱨᱩ ᱦᱩᱭᱩᱜᱼᱟ? ᱛᱤᱱ ᱠᱷᱚᱡ ᱯᱮ ᱵᱚᱸᱜᱟᱭᱟ? ᱯᱨᱟᱭ ᱜᱟᱯᱟ 8ᱴᱟ ᱠᱷᱚᱱ ᱯᱨᱟᱭ᱾ ᱟᱪᱪᱷᱟ᱾ 8ᱴᱟ ᱠᱷᱚᱱ ᱡᱷᱚᱛᱚ ᱵᱚᱸᱜᱟ ᱵᱩᱨᱩ ᱨᱮᱱᱟᱜ ᱟᱨᱮᱧᱡᱽᱢᱮᱱᱴ ᱦᱩᱭᱩᱜᱼᱟ᱾ ᱟᱪᱪᱷᱟ᱾ ᱴᱷᱤᱠ ᱜᱮᱭᱟ ᱜᱚᱢᱠᱮ, ᱢᱟᱱᱚᱛ ᱡᱚᱦᱟᱨ, ᱟᱢᱫᱟ ᱥᱟᱨᱦᱟᱣ, ᱟᱞᱮ ᱪᱮᱱᱮᱞ ᱯᱟᱦᱴᱟ ᱠᱷᱚᱱ ᱡᱚᱦᱟᱨ ᱜᱮ᱾ ᱡᱚᱦᱟᱨ ᱜᱮ᱾ ᱦᱚᱞᱟ ᱵᱟᱸᱠᱩᱲᱟ ᱡᱮᱞᱟ ᱨᱮ ᱯᱤ ᱢᱳᱲ ᱨᱮ ᱯᱚᱱᱰᱤᱛ ᱨᱚᱜᱷᱩᱱᱟᱛᱷ ᱢᱩᱨᱢᱩ ᱢᱚᱦᱟᱵᱤᱨᱫᱟᱹᱜᱟᱲ ᱨᱮ ᱜᱩᱨᱩ ᱜᱚᱢᱠᱮᱭᱟᱜ ᱢᱩᱴᱷᱟᱹᱱ ᱞᱚᱴᱟ ᱫᱟᱜ ᱥᱟᱶᱛᱮ ᱵᱟᱦᱟ ᱢᱟᱞᱟ ᱟᱨᱟᱣ ᱛᱟᱞᱟ ᱛᱮᱠᱚ ᱥᱩᱫᱽᱫᱷᱤᱠᱚᱨᱚᱱ ᱠᱮᱫᱟ᱾ ᱚᱱᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱚᱱᱟ ᱠᱚᱞᱮᱡᱽ ᱨᱮᱱ ᱯᱨᱤᱱᱥᱤᱯᱟᱞ, ᱞᱳᱠᱟᱞ ᱯᱩᱞᱤᱥ ᱯᱨᱚᱥᱟᱥᱚᱱ, ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ, ᱚᱱᱟ ᱠᱚᱞᱮᱡᱽ ᱨᱮᱱ ᱯᱟᱹᱴᱷᱩᱣᱟᱹ ᱥᱟᱶᱛᱮ ᱠᱚᱞᱮᱡᱽ ᱨᱮᱱ ᱚᱫᱽᱫᱷᱟᱯᱚᱠ, ᱚᱫᱽᱫᱷᱟᱯᱤᱠᱟ ᱥᱟᱶᱛᱮ ᱚᱱᱚᱞᱤᱭᱟᱹ, ᱥᱚᱢᱟᱡᱽ ᱥᱩᱥᱟᱹᱨᱤᱭᱟᱹ ᱠᱚ᱾ ᱞᱟᱹᱭ ᱛᱚᱨᱟ ᱠᱟᱱᱟ, ᱦᱟᱞᱮ ᱜᱮ ᱢᱤᱫ ᱪᱷᱟᱛᱤᱠ ᱯᱟᱹᱴᱷᱩᱣᱟᱹ ᱜᱤᱫᱟᱹᱨ ᱯᱚᱱᱰᱤᱛ ᱢᱩᱨᱢᱩᱣᱟᱜ ᱢᱩᱴᱷᱟᱹᱱ ᱪᱮᱛᱟᱱ ᱵᱮᱵᱟᱹᱲᱤᱡ ᱮ ᱵᱮᱣᱦᱟᱨ ᱞᱮᱫᱟ᱾ ᱩᱱᱤ ᱯᱟᱹᱴᱷᱩᱣᱟᱹ ᱜᱤᱫᱟᱹᱨ ᱫᱚᱠᱚ ᱜᱨᱮᱯᱛᱟᱨ ᱟᱠᱟᱫᱮᱭᱟ᱾ যে ন্যক্কারজনক ঘটনাটা ঘটেছিল, তার পরিপ্রেক্ষিতে আমরা কমপ্লেন করেছিলাম এবং তার জন্য ছেলেটিকে অ্যারেস্ট করা হয়েছিল এবং আমরা খাতড়া কলেজের প্রিন্সিপালকেও জানিয়েছিলাম। আমরা খাতড়া কলেজের প্রিন্সিপালকেও জানিয়েছিলাম যে তার বিরুদ্ধে অ্যাকশন নেওয়া হোক এবং সেই অনুযায়ী তিনি একটি চিঠি ভিসি, ভাইস চ্যান্সেলর, বাঁকুড়া ইউনিভার্সিটির ভাইস চ্যান্সেলরকে লিখেছিলেন এবং তারা কিছু কিছু স্টেপ নিয়েছেন। কী কী করেছেন আমি সেটা একটুখানি বলে দিচ্ছি। আর আমরা সকলের সহযোগিতায় সমস্ত সাঁওতালি এবং অন্যান্য আমাদের কমিউনিটির যারা লোক আছেন, টিচার, শিক্ষক, শিক্ষাকর্মী, সকলের সহযোগিতায় আমরা আজকে এই গুরু পণ্ডিত রঘুনাথ মুর্মুর মূর্তির শুদ্ধিকরণ করলাম এবং